ᱢᱚᱴᱟᱢᱩᱴᱤ ᱴᱷᱤᱠ ᱜᱮ, ᱢᱟᱱᱮ ᱞᱟᱦᱟ ᱠᱷᱚᱡ ᱫᱚ ᱠᱤᱪᱷᱩ ᱰᱟᱣᱩᱱ ᱧᱚᱜ ᱱᱤᱛᱚᱜ ᱫᱚ ᱪᱟᱞᱟᱜ ᱠᱟᱱᱟ, ᱢᱟᱱᱮ ᱥᱚᱵ ᱦᱚᱲᱟᱜ ᱜᱮ ᱚᱱᱠᱟ ᱪᱟᱞᱟᱜ ᱠᱟᱱᱟ ᱱᱮᱥ ᱫᱚ᱾ ᱦᱮᱸ, ᱡᱟᱦᱟᱸ ᱛᱤᱥ ᱪᱮᱛᱟᱱᱚᱜᱼᱟ, ᱡᱟᱦᱟᱸ ᱛᱤᱥ ᱞᱟᱛᱟᱨᱚᱜᱼᱟ, ᱚᱱᱠᱟ ᱵᱟᱝ? ᱦᱮᱸ᱾ ᱟᱪᱪᱷᱟ, ᱪᱮᱫ ᱠᱚ ᱥᱟᱢᱟᱱᱮᱢ ᱫᱚᱦᱚᱭᱮᱫᱼᱟ ᱱᱚᱰᱮ? ᱥᱟᱢᱟᱱ ᱫᱚ ᱱᱚᱰᱮ ᱨᱟᱥᱚᱱ ᱥᱟᱢᱟᱱ ᱫᱚ ᱥᱚᱵ ᱜᱮ ᱢᱮᱱᱟᱜᱼᱟ, ᱢᱟᱱᱮ ᱨᱟᱥᱚᱱ ᱞᱟᱹᱜᱤᱫ ᱫᱚ ᱥᱚᱵ ᱠᱤᱪᱷᱩ ᱜᱮ ᱢᱮᱱᱟᱜᱼᱟ᱾ ᱟᱨ ᱵᱟᱡᱮ ᱠᱚᱦᱚᱸ ᱢᱮᱱᱟᱜᱼᱟ, ᱡᱮᱢᱚᱱ ᱯᱮᱴᱨᱳᱞ ᱦᱩᱭᱱᱟ, ᱟᱨ ᱱᱟᱛᱮ ᱥᱤᱢ ᱦᱚᱸᱧ ᱫᱚᱦᱚᱭᱮᱫ ᱠᱚᱣᱟ᱾ ᱥᱟᱱᱟᱢ ᱠᱚ ᱡᱚᱦᱟᱨ᱾ ᱤᱧ ᱛᱮᱦᱮᱧ ᱦᱮᱡ ᱟᱠᱟᱱᱟ ᱫᱷᱟᱱᱵᱟᱫᱽ ᱡᱮᱞᱟ ᱨᱮᱱᱟᱜ ᱴᱩᱱᱰᱤ ᱯᱨᱚᱠᱷᱚᱸᱰ ᱨᱮᱱᱟᱜ, ᱯᱩᱨᱩ ᱴᱩᱱᱰᱤ ᱯᱨᱚᱠᱷᱚᱸᱰ ᱨᱮᱱᱟᱜ ᱱᱟᱣᱰᱤᱦᱟᱹ ᱟᱹᱛᱩ᱾ ᱟᱨ ᱱᱚᱣᱟ ᱟᱹᱛᱩ ᱨᱮᱜᱮ ᱢᱤᱫᱴᱮᱱ ᱵᱚᱭᱦᱟ ᱢᱮᱱᱟᱭᱟ, ᱫᱟᱫᱟ ᱢᱮᱱᱟᱭᱟ, ᱟᱨ ᱡᱟᱦᱟᱸᱭ ᱫᱚ ᱵᱤᱡᱽᱱᱮᱥ ᱯᱟᱦᱴᱟ ᱨᱮ ᱟᱹᱰᱤ ᱜᱟᱱᱮ ᱡᱳᱨ ᱟᱠᱟᱫ ᱛᱟᱵᱚᱱᱟ᱾ ᱟᱨ ᱧᱮᱞᱚᱜ ᱠᱟᱱᱟ ᱱᱤᱛᱚᱜ ᱟᱵᱚᱨᱮᱱ ᱵᱚᱭᱦᱟ ᱠᱚ ᱛᱤᱱᱟᱹᱜ ᱢᱮᱱᱟᱜ ᱠᱚᱣᱟ, ᱥᱟᱱᱛᱟᱞ ᱵᱚᱭᱦᱟ ᱠᱚ ᱥᱮ ᱟᱹᱫᱤᱵᱟᱹᱥᱤ ᱵᱚᱭᱦᱟ ᱠᱚ ᱢᱮᱱᱟᱜ ᱵᱚᱱᱟ ᱡᱮ ᱟᱵᱚ ᱡᱟᱹᱥᱛᱤ ᱢᱟᱴᱷ ᱠᱟᱹᱢᱤ ᱵᱚᱱ ᱪᱟᱞᱟᱜᱼᱟ, ᱡᱟᱦᱟᱸ ᱵᱟᱝᱜᱟᱞ ᱥᱮᱫ ᱠᱚ ᱢᱮᱱᱟ, ᱟᱨ ᱥᱮ ᱴᱟᱴᱟ ᱥᱮᱫ ᱫᱚᱠᱚ ᱢᱮᱱᱟ ᱡᱮ ᱴᱷᱤᱠᱮᱫᱟᱨ ᱠᱟᱹᱢᱤ ᱵᱚᱱ ᱪᱟᱞᱟᱜᱼᱟ, ᱟᱨ ᱱᱚᱛᱮ ᱥᱟᱱᱛᱟᱞ ᱯᱟᱨᱜᱟᱱᱟ ᱥᱮᱫ ᱥᱮ ᱫᱷᱟᱱᱵᱟᱫᱽ ᱥᱮᱫ ᱫᱚᱠᱚ ᱢᱮᱱᱟ ᱦᱟᱹᱡᱨᱤ ᱠᱟᱹᱢᱤ ᱵᱚᱱ ᱪᱟᱞᱟᱜ ᱛᱟᱦᱮᱱᱟ᱾ ᱟᱨ ᱮᱴᱟᱜᱟᱜ ᱠᱟᱹᱢᱤ ᱨᱮᱱᱟᱜ ᱠᱩᱨᱩᱢᱩᱴᱩ ᱜᱮ ᱵᱟᱵᱚᱱ ᱠᱩᱨᱩᱢᱩᱴᱩ ᱛᱟᱦᱮᱱᱟ ᱵᱤᱡᱽᱱᱮᱥ ᱞᱮᱠᱟᱱᱟᱜ᱾ ᱢᱮᱱᱠᱷᱟᱱ ᱱᱩᱭ ᱵᱤᱡᱽᱱᱮᱥ ᱨᱮ ᱠᱩᱨᱩᱢᱩᱴᱩ ᱟᱠᱟᱫ ᱛᱟᱵᱚᱱᱟ᱾ ᱛᱚ ᱫᱮᱞᱟ, ᱱᱩᱭᱟᱜ ᱫᱚᱠᱟᱱ ᱜᱮᱵᱚᱱ ᱧᱮᱞᱟ, ᱟᱨ ᱪᱮᱫ ᱠᱚᱭ ᱵᱤᱡᱽᱱᱮᱥ ᱮᱫ ᱛᱟᱵᱚᱱᱟ, ᱟᱨ ᱚᱱᱟ ᱥᱟᱶᱛᱮ ᱱᱩᱭ ᱥᱟᱞᱟᱜ ᱜᱟᱞᱢᱟᱨᱟᱣ ᱦᱚᱸᱵᱚᱱ ᱜᱟᱞᱢᱟᱨᱟᱣᱟ᱾ ᱛᱚ ᱫᱮᱞᱟ᱾ ᱛᱚ ᱵᱚᱭᱦᱟ ᱠᱚ, ᱱᱚᱣᱟ ᱜᱮ ᱱᱟᱣᱰᱤᱦᱟᱹ ᱟᱹᱛᱩ ᱠᱟᱱᱟ᱾ ᱟᱨ ᱱᱟᱣᱰᱤᱦᱟᱹ ᱟᱹᱛᱩ ᱨᱮ ᱱᱚᱜᱼᱚ ᱱᱚᱰᱮ ᱜᱮ ᱱᱩᱭ ᱫᱟᱫᱟᱣᱟᱜ ᱫᱚᱠᱟᱱ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜᱼᱟ, ᱱᱚᱜᱼᱚ ᱱᱚᱰᱮ ᱜᱮ ᱫᱚᱠᱟᱱ ᱢᱮᱱᱟᱜ ᱛᱟᱭᱟ᱾ ᱫᱮᱞᱟ ᱵᱚᱱ ᱧᱮᱞᱟ᱾ ᱟᱨ ᱱᱚᱜᱼᱚ ᱱᱚᱛᱮ ᱨᱮ ᱯᱳᱞᱴᱨᱤ ᱦᱚᱸᱭ ᱫᱚᱦᱚᱭᱮᱫ ᱠᱚᱣᱟ, ᱥᱤᱢᱮ ᱫᱚᱦᱚᱭᱮᱫ ᱠᱚᱣᱟ, ᱥᱤᱢ ᱟᱹᱠᱷᱨᱤᱧ ᱞᱟᱹᱜᱤᱫ᱾ ᱢᱮᱱᱠᱷᱟᱱ ᱱᱤᱛ ᱜᱮᱠᱚ ᱪᱟᱵᱟᱭᱮᱱ ᱛᱟᱭᱟ ᱟᱨ ᱟᱹᱜᱩ ᱠᱚᱣᱟᱭ ᱱᱟᱦᱟᱜ᱾ ᱱᱚᱜᱼᱚᱭ ᱵᱚᱱ ᱧᱮᱞ ᱫᱟᱲᱮᱭᱟᱜᱼᱟ, ᱡᱟᱭᱜᱟ ᱵᱮᱱᱟᱣ ᱢᱮᱱᱟᱜᱼᱟ᱾ ᱟᱨ ᱚᱱᱟ ᱛᱟᱭᱚᱢ ᱥᱩᱱᱩᱢ ᱠᱚᱦᱚᱸᱭ ᱫᱚᱦᱚᱭᱮᱫᱼᱟ, ᱯᱮᱴᱨᱳᱞ ᱦᱚᱸᱭ ᱫᱚᱦᱚᱭᱮᱫᱼᱟ᱾ ᱟᱨ ᱱᱚᱛᱮ ᱜᱚᱨᱚᱢ ᱫᱤᱱ ᱨᱮ ᱡᱟᱦᱟᱸ ᱯᱮᱯᱥᱤ ᱠᱚ, ᱚᱱᱟ ᱠᱚᱦᱚᱸᱭ ᱫᱚᱦᱚᱭ ᱛᱟᱦᱮᱱᱟ᱾ ᱛᱚ ᱫᱮᱞᱟ ᱟᱨᱦᱚᱸ ᱵᱚᱱ ᱧᱮᱞ ᱞᱮᱜᱮ᱾ ᱛᱟᱣᱟ ᱤᱧ ᱫᱚᱦᱚ ᱠᱟᱜᱼᱟ᱾ ᱫᱟᱫᱟ, ᱟᱢᱟᱜ ᱧᱩᱛᱩᱢ ᱫᱚ? ᱧᱩᱛᱩᱢ ᱥᱩᱠᱫᱮᱣ ᱢᱟᱨᱟᱱᱰᱤ᱾ ᱟᱨ ᱟᱢᱟᱜ ᱟᱹᱛᱩ ᱫᱤᱥᱚᱢ ᱠᱚ? ᱟᱹᱛᱩ ᱫᱚ ᱱᱟᱣᱰᱤᱦᱟᱹ ᱠᱟᱱᱟ ᱟᱨ ᱱᱚᱰᱮ ᱩᱯᱢᱟ ᱯᱚᱧᱪᱟᱭᱮᱛ ᱯᱟᱲᱟᱜ ᱠᱟᱱᱟ, ᱯᱩᱨᱵᱤ ᱴᱩᱱᱰᱤ᱾ ᱟᱪᱪᱷᱟ, ᱱᱚᱣᱟ ᱡᱟᱦᱟᱸᱧ ᱧᱮᱞᱮᱫ ᱛᱟᱢᱟ, ᱱᱚᱣᱟ ᱨᱟᱥᱚᱱ ᱫᱚᱠᱟᱱ ᱮᱢ ᱠᱷᱩᱞᱟᱹᱣ ᱠᱟᱜᱼᱟ, ᱛᱚ ᱱᱚᱣᱟ ᱫᱚ ᱟᱢ ᱛᱮᱜᱮ ᱢᱚᱱᱮ ᱦᱮᱡ ᱟᱫ ᱢᱮᱭᱟ ᱡᱮ ᱨᱟᱥᱚᱱ ᱫᱚᱠᱟᱱᱤᱧ ᱠᱷᱩᱞᱟᱹᱣᱟ, ᱥᱮ ᱡᱟᱦᱟᱸᱭ ᱢᱮᱛᱟᱜ ᱢᱮᱭᱟ? ᱦᱮᱸ, ᱱᱚᱣᱟ ᱫᱚ ᱤᱧ ᱛᱮᱜᱮᱧ ᱢᱚᱱᱮ ᱠᱟᱜᱼᱟ᱾ ᱢᱟᱱᱮ, ᱱᱚᱣᱟ ᱟᱛᱳ ᱨᱮ ᱢᱤᱫᱴᱮᱡ ᱜᱮ ᱨᱟᱥᱚᱱ ᱫᱚᱠᱟᱱ ᱛᱟᱦᱮᱸ ᱠᱟᱱᱟ ᱟᱨ ᱯᱩᱨᱟᱹ ᱵᱷᱤᱲ ᱪᱟᱞᱟᱜ ᱠᱟᱱ ᱛᱟᱦᱮᱸ᱾ ᱚᱱᱟ ᱤᱭᱟᱹᱛᱤᱧ ᱢᱮᱱ ᱠᱟᱫᱟ, ᱤᱧ ᱦᱚᱸ ᱢᱤᱫᱴᱮᱡ ᱨᱟᱥᱚᱱ ᱫᱚᱠᱟᱱᱤᱧ ᱠᱷᱩᱞᱟᱹᱣᱟ᱾ ᱟᱫᱚ ᱱᱤᱛᱚᱜ ᱪᱮᱫ ᱞᱮᱠᱟ ᱪᱟᱞᱟᱜ ᱠᱟᱱᱟ ᱫᱚᱠᱟᱱ? ᱱᱤᱛᱚᱜ ᱫᱚ ᱢᱚᱴᱟᱢᱩᱴᱤ ᱴᱷᱤᱠ ᱜᱮ, ᱢᱟᱱᱮ, ᱞᱟᱦᱟ ᱠᱷᱚᱡ ᱫᱚ ᱠᱤᱪᱷᱩ ᱰᱟᱣᱩᱱ ᱧᱚᱜ ᱱᱤᱛᱚᱜ ᱫᱚ ᱪᱟᱞᱟᱜ ᱠᱟᱱᱟ, ᱢᱟᱱᱮ, ᱥᱚᱵ ᱦᱚᱲᱟᱜ ᱜᱮ ᱚᱱᱠᱟ ᱪᱟᱞᱟᱜ ᱠᱟᱱᱟ ᱱᱮᱥ ᱫᱚ᱾ ᱦᱮᱸ, ᱡᱟᱦᱟᱸ ᱛᱤᱥ ᱪᱮᱛᱟᱱᱚᱜᱼᱟ, ᱡᱟᱦᱟᱸ ᱛᱤᱥ ᱞᱟᱛᱟᱨᱚᱜᱼᱟ, ᱚᱱᱠᱟ ᱵᱟᱝ? ᱦᱮᱸ᱾ ᱟᱪᱪᱷᱟ, ᱪᱮᱫ ᱠᱚ ᱥᱟᱢᱟᱱᱮᱢ ᱫᱚᱦᱚᱭᱮᱫᱼᱟ ᱱᱚᱰᱮ? ᱥᱟᱢᱟᱱ ᱫᱚ ᱱᱚᱰᱮ ᱨᱟᱥᱚᱱ ᱥᱟᱢᱟᱱ ᱫᱚ ᱥᱚᱵ ᱜᱮ ᱢᱮᱱᱟᱜᱼᱟ, ᱢᱟᱱᱮ, ᱨᱟᱥᱚᱱ ᱞᱟᱹᱜᱤᱫ ᱫᱚ ᱥᱚᱵ ᱠᱤᱪᱷᱩ ᱜᱮ ᱢᱮᱱᱟᱜᱼᱟ᱾ ᱟᱨ ᱵᱟᱡᱮᱭᱟᱜ ᱠᱚᱦᱚᱸ ᱢᱮᱱᱟᱜᱼᱟ, ᱡᱮᱢᱚᱱ ᱯᱮᱴᱨᱳᱞ ᱦᱩᱭᱱᱟ, ᱟᱨ ᱱᱟᱛᱮ ᱥᱤᱢ ᱦᱚᱸᱧ ᱫᱚᱦᱚᱭᱮᱫ ᱠᱚᱣᱟ, ᱱᱤᱛᱚᱜ ᱫᱚ ᱵᱟᱹᱱᱩᱜ ᱦᱟᱛᱟᱲ ᱠᱚᱣᱟ᱾ ᱟᱫᱚ ᱱᱚᱣᱟ ᱟᱢ ᱢᱚᱛᱚ ᱛᱮᱜᱮᱢ ᱪᱟᱞᱟᱣᱮᱫᱼᱟ ᱥᱮ ᱟᱨᱦᱚᱸ ᱡᱟᱦᱟᱸᱭ ᱜᱚᱲᱚ ᱢᱮᱱᱟᱜ ᱠᱚᱣᱟ? ᱜᱚᱲᱚ ᱫᱚ ᱞᱟᱦᱟ ᱫᱚ ᱫᱟᱫᱟᱭ ᱛᱟᱦᱮᱸ ᱠᱟᱱᱟ, ᱟᱨ ᱩᱱᱤ ᱫᱚ ᱱᱤᱛᱚᱜ ᱫᱚ ᱵᱟᱹᱜᱤᱭᱮᱫᱟ, ᱟᱫᱚ ᱱᱤᱛᱚᱜ ᱫᱚ ᱤᱧ ᱢᱚᱛᱚ ᱛᱮᱜᱮ᱾ ᱟᱪᱪᱷᱟ ᱫᱟᱫᱟ, ᱢᱮᱱᱟᱠᱚ, ᱟᱹᱰᱤ ᱜᱟᱱ ᱦᱚᱲᱤᱧ ᱧᱮᱞ ᱟᱠᱟᱫ ᱠᱚᱣᱟ, ᱢᱮᱱᱟᱠᱚ ᱡᱮ ᱮᱠᱞᱟ ᱫᱚ ᱵᱤᱡᱽᱱᱮᱥ ᱫᱚ ᱵᱟᱢ ᱪᱟᱞᱟᱣ ᱠᱮᱭᱟ᱾ ᱛᱚ ᱱᱚᱜᱼᱚ ᱱᱤᱭᱟᱹ ᱠᱟᱛᱷᱟ ᱠᱚ ᱢᱮᱱᱟ, ᱛᱚ ᱱᱚᱣᱟ ᱡᱮ ᱥᱟᱹᱨᱤ ᱜᱮᱭᱟ ᱥᱮ ᱪᱟᱞᱟᱣ ᱫᱟᱲᱮᱭᱟᱜ ᱜᱮᱭᱟᱢ? ᱚᱱᱟ ᱫᱚ ᱢᱟᱱᱮ ᱠᱚ ᱥᱟᱹᱦᱤ ᱠᱚ ᱢᱮᱱᱟ ᱢᱮᱱ ᱫᱚ, ᱟᱫᱚ ᱮᱴᱟᱜ ᱥᱮᱫ ᱵᱟᱢ ᱫᱟᱲᱮᱭᱟᱜᱼᱟ, ᱠᱷᱟᱹᱞᱤ ᱢᱤᱫᱴᱮᱡ ᱠᱟᱢ ᱜᱮ ᱟᱢ ᱫᱚ ᱧᱮᱞ ᱦᱩᱭᱩᱜ ᱛᱟᱢᱟ, ᱠᱷᱟᱹᱞᱤ ᱡᱟᱦᱟᱸᱴᱟᱜ ᱮᱢ ᱢᱚᱱᱮ ᱟᱠᱟᱫ ᱤᱱᱟᱹᱜᱮ᱾ ᱫᱚᱠᱟᱱ ᱟᱠᱟᱫ ᱠᱷᱟᱡ ᱜᱮ ᱫᱚᱠᱟᱱ ᱢᱚᱛᱚ ᱜᱮ ᱟᱢ ᱫᱚ ᱧᱮᱞ ᱦᱩᱭᱩᱜ ᱛᱟᱢᱟ᱾ ᱚ, ᱛᱟᱦᱞᱮ ᱡᱩᱫᱤ ᱫᱚᱠᱟᱱ ᱟᱠᱟᱫ ᱠᱷᱟᱡ ᱮᱢ, ᱫᱚᱠᱟᱱ ᱢᱚᱛᱚ ᱡᱩᱫᱤᱢ ᱧᱮᱞᱟ, ᱛᱚᱵᱮ ᱪᱟᱞᱟᱣ ᱫᱟᱲᱮᱭᱟᱜ ᱜᱮᱭᱟᱢ᱾ ᱦᱮᱸ᱾ ᱚ᱾ ᱟᱪᱪᱷᱟ, ᱢᱮᱱᱟᱠᱚ ᱟᱵᱚ ᱥᱚᱢᱟᱡᱽ ᱨᱮ ᱱᱚᱝᱠᱟ ᱠᱚ ᱢᱮᱱᱟ ᱡᱮ ᱟᱹᱫᱤᱵᱟᱹᱥᱤᱭᱟᱜ ᱵᱤᱡᱽᱱᱮᱥ ᱫᱚ ᱵᱟᱝ ᱪᱟᱞᱟᱜᱼᱟ, ᱦᱚᱲᱟᱜ ᱫᱚ, ᱫᱤᱠᱩᱣᱟᱜ ᱜᱮ ᱵᱤᱡᱽᱱᱮᱥ ᱫᱚ ᱪᱟᱞᱟᱜᱼᱟ᱾ ᱛᱚ ᱱᱚᱣᱟ ᱛᱤᱱᱟᱹᱜ ᱜᱟᱱ ᱥᱟᱹᱨᱤᱭᱟ? ᱱᱚᱣᱟ ᱫᱚ ᱢᱟᱱᱮ ᱦᱚᱲ ᱡᱩᱫᱤ ᱥᱟᱹᱦᱤ ᱥᱟᱞᱟᱢᱚᱛ ᱠᱚ ᱛᱟᱦᱮᱱᱟᱠᱚ, ᱡᱮᱢᱚᱱ ᱞᱮᱱᱫᱮᱱ ᱨᱮ, ᱛᱚ ᱪᱟᱞᱟᱜ ᱜᱮᱭᱟ᱾ ᱟᱨ ᱡᱩᱫᱤ ᱢᱮᱱᱟ, "ᱤᱧ ᱫᱚ ᱱᱩᱭ ᱴᱷᱮᱡ ᱫᱚ ᱵᱟᱹᱧ ᱦᱟᱛᱟᱣᱟ, ᱦᱟᱹᱱᱤ ᱴᱷᱮᱡ ᱜᱮ", ᱢᱤᱫ ᱵᱟᱨ ᱦᱚᱲ ᱫᱚ ᱚᱱᱠᱟ ᱦᱚᱸᱠᱚ ᱛᱟᱦᱮᱱᱟ, ᱵᱚᱞᱮ ᱠᱩᱞᱤᱭᱟᱠᱚ, ᱟᱨ ᱱᱚᱰᱮ ᱠᱚ ᱪᱟᱞᱟᱣᱮᱱ ᱜᱮ ᱦᱟᱹᱱᱤ ᱴᱷᱮᱡ, ᱱᱚᱰᱮ ᱠᱷᱚᱡ ᱵᱮᱥᱤ ᱨᱮᱴ ᱛᱮ ᱦᱟᱹᱱᱤ ᱴᱷᱮᱡ ᱠᱚ ᱟᱹᱜᱩᱭᱟ, ᱛᱟᱨ ᱨᱮᱦᱚᱸ ᱚᱱᱮ ᱚᱱᱠᱟᱭᱟᱠᱚ᱾ ᱟᱪᱪᱷᱟ, ᱟᱪᱪᱷᱟ᱾ ᱚ, ᱚᱱᱟ ᱡᱩᱫᱤ ᱥᱟᱹᱦᱤ ᱥᱟᱞᱟᱢᱚᱛ ᱠᱚ ᱛᱟᱦᱮᱱ ᱠᱷᱟᱱ ᱫᱚ ᱪᱟᱹᱞᱩᱜᱼᱟ᱾ ᱪᱟᱹᱞᱩᱜ ᱜᱮᱭᱟ᱾ ᱟᱨ ᱡᱮᱢᱚᱱ ᱟᱹᱰᱤ ᱜᱟᱱ ᱱᱚᱝᱠᱟ ᱧᱮᱞ ᱟᱠᱟᱱᱟ, ᱟᱵᱚᱨᱮᱱ ᱦᱚᱲ ᱢᱤᱫ ᱫᱷᱟᱣ ᱫᱚᱠᱟᱱ ᱠᱚ ᱠᱷᱩᱞᱟᱹᱣᱮᱜᱼᱟ, ᱟᱨ ᱠᱷᱩᱞᱟᱹᱣ ᱠᱟᱛᱮ ᱩᱱᱠᱩ 5-6 ᱵᱚᱪᱷᱚᱨ ᱠᱚ ᱪᱟᱞᱟᱣ ᱫᱟᱲᱮᱭᱟᱜ ᱠᱟᱱᱟ, ᱚᱱᱟ ᱛᱟᱭᱚᱢ ᱵᱚᱱᱫᱚ ᱦᱩᱭᱩᱜ ᱠᱟᱱ ᱛᱟᱠᱚᱣᱟ᱾ ᱛᱚ ᱚᱱᱟ ᱨᱮᱱᱟᱜ ᱠᱟᱨᱚᱱ ᱪᱮᱫ ᱦᱩᱭ ᱫᱟᱲᱮᱭᱟᱜᱼᱟ? ᱚᱱᱟ ᱨᱮᱭᱟᱜ ᱠᱟᱨᱚᱱ ᱫᱚ ᱦᱩᱭ ᱫᱟᱲᱮᱭᱟᱜᱼᱟ, ᱥᱚᱢᱚᱭ ᱵᱟᱭ ᱮᱢ ᱫᱟᱲᱮᱭᱟᱜ ᱠᱟᱱᱟ ᱫᱚᱠᱟᱱ ᱨᱮ, ᱚᱱᱟ ᱛᱮᱜᱮ ᱛᱚ ᱩᱱᱤ ᱵᱚᱱᱫ ᱮᱫᱟ᱾ ᱟᱨ ᱥᱚᱢᱚᱭᱮᱢ ᱮᱢ ᱞᱮᱠᱷᱟᱡ ᱫᱚ ᱦᱟᱢᱮᱥᱟᱢ ᱪᱟᱹᱞᱩ ᱫᱟᱲᱮᱭᱟᱜ ᱜᱮᱭᱟ ᱫᱚᱠᱟᱱ᱾ ᱟᱪᱪᱷᱟ, ᱡᱟᱦᱟᱸ ᱢᱮᱱᱟᱠᱚ ᱡᱮ ᱫᱚᱠᱟᱱ ᱨᱮᱫᱚ ᱫᱷᱟᱨ ᱮᱢ ᱦᱩᱭᱩᱜ ᱛᱟᱦᱮᱱᱟ, ᱛᱚ ᱫᱷᱟᱨ ᱮᱢ ᱛᱤᱱᱟᱹᱜ ᱜᱟᱱᱚᱜᱼᱟ ᱥᱮ ᱵᱟᱝ ᱜᱟᱱᱚᱜᱼᱟ? ᱫᱷᱟᱨ ᱮᱢ ᱫᱚ ᱵᱮᱥᱤ ᱵᱟᱝ ᱜᱟᱱᱚᱜᱼᱟ᱾ ᱫᱷᱟᱨ ᱡᱩᱫᱤᱢ ᱮᱢᱟᱭ ᱠᱟᱱᱟ, ᱛᱚ ᱟᱢᱟᱜ ᱡᱚᱛᱚ ᱯᱩᱸᱡᱤ ᱢᱟ ᱚᱱᱛᱮ ᱜᱮ ᱯᱷᱟᱥᱟᱣ ᱪᱟᱞᱟᱜ ᱠᱟᱱ᱾ ᱦᱮᱸ, ᱡᱟᱦᱟᱸ ᱛᱤᱥ ᱵᱟᱹᱱᱩᱜ ᱛᱟᱭᱟ, ᱛᱮᱦᱮᱧ ᱡᱩᱫᱤ ᱵᱟᱹᱱᱩᱜ ᱛᱟᱭᱟ, ᱛᱚ ᱜᱟᱯᱟᱭ ᱮᱢᱟᱢᱟ, ᱚᱱᱠᱟ ᱫᱚ ᱫᱷᱟᱨ ᱫᱚ ᱪᱟᱹᱞᱩᱜ ᱜᱮᱭᱟ᱾ ᱟᱨ ᱚᱱᱟ ᱞᱚᱝ ᱯᱨᱚᱥᱮᱥ ᱨᱮ ᱡᱩᱫᱤ ᱞᱚᱝ ᱫᱤᱱ ᱞᱟᱹᱜᱤᱫ, ᱞᱟᱢᱵᱟ ᱫᱤᱱ ᱞᱟᱹᱜᱤᱫ ᱚᱱᱠᱟ ᱫᱷᱟᱨ ᱜᱟᱱᱚᱜᱼᱟ ᱥᱮ ᱵᱟᱝ? ᱞᱚᱝ ᱞᱮᱠᱷᱟᱡ ᱫᱚ, ᱢᱟᱱᱮ ᱞᱟᱢᱵᱟ ᱚᱱᱟ ᱫᱷᱟᱨ ᱪᱟᱞᱟᱣ ᱞᱮᱠᱷᱟᱡ ᱫᱚ ᱩᱱᱤᱭᱟᱜ ᱫᱚᱠᱟᱱ ᱜᱮ ᱪᱟᱵᱟ ᱩᱛᱟᱹᱨᱚᱜ ᱛᱟᱭᱟ᱾ ᱛᱚ ᱱᱚᱣᱟ ᱨᱮᱱᱟᱜ ᱢᱚᱛᱞᱚᱵ ᱡᱮ ᱫᱷᱟᱨ ᱫᱚ ᱵᱟᱝ ᱮᱢ ᱜᱟᱱᱚᱜᱼᱟ᱾ ᱟᱪᱪᱷᱟ ᱫᱟᱫᱟ, ᱟᱢ ᱢᱮᱱᱫᱟ ᱫᱷᱟᱨ ᱮᱢ ᱵᱟᱝ ᱜᱟᱱᱚᱜᱼᱟ, ᱛᱟᱦᱞᱮ ᱢᱟ ᱫᱷᱟᱨ ᱡᱩᱫᱤ ᱵᱟᱢ ᱮᱢᱟ ᱠᱚᱣᱟ, ᱛᱚᱵᱮ ᱟᱢ ᱴᱷᱮᱱ ᱜᱟᱹᱦᱠᱤ ᱵᱟᱠᱚ ᱥᱮᱴᱮᱨᱚᱜᱼᱟ᱾ ᱢᱟᱱᱮ ᱥᱚᱢᱚᱭ ᱨᱮᱭᱟᱜ ᱠᱟᱱᱟ, ᱢᱟᱱᱮ ᱛᱷᱚᱲᱟ ᱫᱤᱱ ᱵᱟᱫ ᱩᱱᱤ ᱠᱚᱭ ᱨᱩᱣᱟᱹᱲᱮᱢ᱾ ᱟᱨ ᱡᱩᱫᱤ ᱵᱟᱭ ᱮᱢᱟᱢ ᱠᱟᱱᱟ, ᱪᱟᱞᱟᱣ ᱮᱱᱟ ᱵᱚᱪᱷᱚᱨ ᱫᱤᱱ ᱜᱟᱱ, ᱛᱚ ᱚᱱᱟ ᱯᱚᱭᱥᱟ ᱫᱚ ᱟᱡ ᱦᱚᱸᱭ ᱦᱤᱲᱤᱧᱟ ᱟᱨ ᱟᱢ ᱦᱚᱸ ᱠᱚᱭ ᱛᱮᱦᱚᱸ ᱞᱟᱡᱟᱣ ᱮᱢ ᱵᱩᱡᱟ᱾ ᱚᱱᱮ ᱤᱱᱟᱹ ᱠᱟᱱᱟ᱾ ᱟᱪᱪᱷᱟ, ᱟᱪᱪᱷᱟ, ᱛᱤᱱᱟᱹᱜ ᱜᱟᱱ ᱱᱚᱰᱮ ᱵᱤᱠᱨᱤ ᱦᱩᱭᱩᱜ ᱛᱟᱢ ᱛᱟᱦᱮᱱᱟ ᱫᱤᱱ ᱵᱷᱳᱨ ᱨᱮ? ᱫᱤᱱ ᱵᱷᱳᱨ ᱨᱮ ᱚᱱᱮ 2000, 2500᱾ 2000, 2500᱾ ᱟᱪᱪᱷᱟ, ᱱᱚᱣᱟ ᱫᱚᱠᱟᱱᱮᱢ ᱪᱟᱞᱟᱣ ᱮᱫᱟ, ᱛᱚ ᱱᱚᱣᱟᱛᱮ ᱟᱢᱟᱜ ᱡᱟᱦᱟᱸ ᱡᱤᱵᱤᱠᱟ, ᱥᱮ ᱡᱟᱦᱟᱸ ᱵᱚᱱ ᱦᱤᱱᱫᱤ ᱛᱮᱵᱚᱱ ᱢᱮᱱᱟ ᱡᱤᱵᱤᱠᱳᱯᱟᱨᱡᱚᱱ, ᱵᱷᱟᱹᱜᱤ ᱦᱩᱭᱩᱜ ᱠᱟᱱᱟ ᱥᱮ ᱵᱟᱭ ᱦᱩᱭᱩᱜ ᱠᱟᱱᱟ? ᱢᱟᱱᱮ ᱞᱟᱦᱟ ᱚᱱᱠᱟ ᱵᱩᱡᱩᱜ ᱠᱟᱱ ᱛᱟᱦᱮᱸᱫ ᱵᱚᱞᱮ ᱴᱷᱤᱠ ᱴᱷᱟᱠ ᱜᱮ ᱪᱟᱞᱟᱜᱼᱟ, ᱱᱤᱛᱚᱜ ᱰᱟᱣᱩᱱ ᱧᱚᱜ ᱠᱟᱱᱛᱮ ᱵᱚᱞᱮ ᱱᱤᱛᱚᱜ ᱫᱚ ᱚᱱᱠᱟ ᱫᱚ ᱵᱟᱝ ᱵᱩᱡᱩᱜ ᱠᱟᱱᱟ᱾ ᱞᱟᱦᱟ ᱫᱚ ᱯᱩᱨᱟᱹ ᱠᱷᱩᱥᱤ ᱵᱩᱡᱩᱜ ᱠᱟᱱ ᱛᱟᱦᱮᱸᱫ, ᱟᱨ ᱱᱤᱛᱚᱜ ᱫᱚ ᱰᱟᱣᱩᱱ ᱧᱚᱜ ᱤᱭᱟᱹᱛᱮ ᱵᱟᱝ ᱵᱩᱡᱩᱜ ᱠᱟᱱᱟ ᱩᱱᱟᱹᱜ ᱠᱷᱩᱥᱤ ᱫᱚ᱾ ᱟᱪᱪᱷᱟ, ᱠᱩᱥᱤ ᱵᱟᱝ ᱵᱩᱡᱩᱜ ᱠᱟᱱᱟ, ᱢᱮᱱᱠᱷᱟᱱ ᱮᱱᱛᱮ ᱨᱮᱦᱚᱸ ᱡᱟᱦᱟᱸ ᱵᱚᱱ ᱢᱮᱱᱟ ᱵᱩᱞᱩᱝ ᱥᱩᱱᱩᱢ, ᱱᱚᱣᱟ ᱠᱚ ᱪᱟᱞᱟᱜ ᱠᱟᱱᱟ ᱥᱮ ᱵᱟᱝ? ᱪᱟᱞᱟᱜ ᱠᱟᱱ ᱜᱮᱭᱟ᱾ ᱵᱩᱞᱩᱝ ᱥᱩᱱᱩᱢ ᱫᱚ ᱪᱟᱞᱟᱜ ᱠᱟᱱᱟ? ᱦᱮᱸ, ᱪᱟᱞᱟᱜ ᱠᱟᱱ ᱜᱮᱭᱟ ᱱᱚᱣᱟ ᱠᱚᱫᱚ᱾ ᱛᱚ ᱟᱹᱰᱤ ᱜᱟᱱ ᱟᱵᱚᱨᱮᱱ ᱥᱟᱱᱛᱟᱲ ᱵᱚᱭᱦᱟ ᱱᱚᱝᱠᱟ ᱢᱮᱱᱟᱜ ᱠᱚᱣᱟ ᱡᱮ ᱩᱱᱠᱩ ᱠᱚ ᱢᱮᱱᱟ, ᱡᱩᱫᱤ ᱟᱢᱮᱢ ᱵᱟᱧᱪᱟᱜᱼᱟ, ᱱᱚᱣᱟ ᱫᱩᱱᱤᱭᱟᱹ ᱨᱮ ᱡᱩᱫᱤ ᱵᱟᱧᱪᱟᱜ ᱥᱟᱱᱟᱭᱮᱫ ᱢᱮᱭᱟ, ᱡᱩᱫᱤᱢ ᱵᱟᱧᱪᱟᱜᱼᱟ, ᱛᱚ ᱦᱟᱹᱡᱨᱤ ᱠᱟᱹᱢᱤ ᱠᱟᱛᱮ ᱜᱮᱢ ᱵᱟᱧᱪᱟᱣ ᱫᱟᱲᱮᱭᱟᱜᱼᱟ, ᱮᱴᱟᱜᱟᱜ ᱠᱟᱹᱢᱤ ᱫᱚ ᱵᱟᱠᱚ ᱠᱩᱨᱩᱢᱩᱴᱩᱭᱟ᱾ ᱛᱚ ᱪᱮᱫ ᱱᱚᱣᱟ ᱱᱚᱝᱠᱟ ᱪᱷᱳᱴᱟ ᱢᱳᱴᱟ ᱵᱤᱡᱽᱱᱮᱥ ᱠᱟᱛᱮ ᱠᱚ ᱵᱟᱧᱪᱟᱣ ᱫᱟᱲᱮᱭᱟᱜᱼᱟ? ᱦᱮᱸ, ᱱᱚᱝᱠᱟ ᱠᱟᱛᱮᱢ ᱵᱟᱧᱪᱟᱣ ᱫᱟᱲᱮᱭᱟᱜᱼᱟ ᱡᱩᱫᱤ ᱦᱟᱹᱡᱨᱤ ᱠᱟᱹᱢᱤᱢ ᱪᱟᱞᱟᱜ ᱠᱟᱱᱟ ᱫᱟᱲᱮ ᱵᱷᱳᱨ ᱜᱮ᱾ ᱟᱨ ᱱᱚᱝᱠᱟᱱᱟᱜ ᱠᱟᱹᱢᱤ ᱨᱮᱫᱚ ᱪᱮᱫ, ᱟᱢ ᱦᱟᱲᱟᱢ ᱠᱟᱛᱮ ᱮᱢ ᱵᱟᱢ ᱛᱟᱲᱟᱢ ᱫᱟᱲᱮᱭᱟᱜ ᱨᱮᱦᱚᱸᱢ ᱠᱟᱹᱢᱤ ᱫᱟᱲᱮᱭᱟᱜ ᱜᱮᱭᱟ ᱱᱚᱣᱟ ᱫᱚ᱾ ᱥᱟᱢᱟᱱ ᱱᱚᱝᱠᱟ ᱦᱚᱸ ᱢᱮᱱᱟᱜ ᱠᱚᱣᱟ, ᱥᱟᱢᱟᱱ ᱦᱚᱸᱠᱚ ᱟᱹᱜᱩ ᱦᱚᱴᱚ ᱟᱢᱟ, ᱚᱱᱠᱟᱱ ᱠᱚᱦᱚᱸ ᱢᱮᱱᱟᱜ ᱠᱚᱣᱟ ᱱᱚᱣᱟ ᱨᱮᱫᱚ᱾ ᱟᱨ ᱦᱟᱹᱡᱨᱤ ᱠᱟᱹᱢᱤ ᱨᱮᱫᱚ ᱡᱟᱦᱟᱸᱢ ᱵᱚᱭᱮᱥᱮᱱ, ᱟᱫᱚ ᱵᱟᱢ ᱠᱟᱹᱢᱤ ᱫᱟᱲᱮᱭᱟᱜᱼᱟ, ᱟᱨ ᱮᱸᱰᱮ ᱜᱮᱢ ᱟᱴᱠᱟᱣ ᱮᱱᱟ᱾ ᱟᱪᱪᱷᱟ, ᱟᱵᱚᱨᱮᱱ ᱠᱚᱲᱟ ᱠᱩᱲᱤ ᱠᱚ ᱱᱟᱦᱟᱜ ᱡᱩᱣᱟᱹᱱ ᱨᱮᱱ, ᱱᱟᱦᱟᱜ ᱡᱩᱣᱟᱹᱱ ᱠᱚᱲᱟ ᱠᱩᱲᱤ ᱠᱚ ᱡᱟᱦᱟᱸᱭ ᱠᱚ ᱯᱟᱲᱦᱟᱜ ᱠᱟᱱᱟ, ᱯᱟᱲᱦᱟᱣ ᱠᱮ ᱵᱟᱫ ᱟᱠᱚᱨᱮᱱ ᱜᱚ ᱵᱟᱵᱟ ᱠᱚ ᱯᱟᱲᱦᱟᱣ ᱦᱚᱪᱚᱭᱮᱫ ᱠᱚᱣᱟ, ᱟᱨ ᱜᱚ ᱵᱟᱵᱟ ᱯᱟᱲᱦᱟᱣ ᱦᱚᱪᱚ ᱠᱟᱛᱮ ᱢᱩᱪᱟᱹᱫ ᱨᱮ ᱪᱮᱫ ᱪᱤᱠᱟᱹᱜ ᱠᱟᱱᱟ? ᱢᱮᱴᱨᱤᱠ ᱠᱚ ᱯᱟᱥ ᱫᱟ, ᱤᱱᱴᱟᱨ ᱠᱚ ᱯᱟᱥ ᱫᱟ, ᱚᱱᱟ ᱛᱟᱭᱚᱢ ᱪᱟᱹᱠᱨᱤ ᱵᱟᱹᱠᱨᱤ ᱵᱟᱠᱚ ᱧᱟᱢ ᱫᱟ᱾ ᱛᱚ ᱚᱱᱟ ᱛᱟᱭᱚᱢ ᱦᱟᱹᱡᱨᱤ ᱠᱟᱹᱢᱤ ᱠᱚ ᱪᱟᱞᱟᱜ ᱠᱟᱱᱟ᱾ ᱟᱨ ᱛᱚᱵᱮ ᱩᱱᱠᱩ ᱞᱟᱹᱜᱤᱫ ᱟᱹᱵᱤᱱ ᱥᱮᱫ ᱠᱷᱚᱱ ᱪᱮᱫ ᱢᱮᱥᱮᱡᱽ ᱢᱮᱱᱟᱜᱼᱟ? ᱩᱱᱠᱩ ᱞᱟᱹᱜᱤᱫ ᱫᱚ ᱱᱚᱣᱟ ᱜᱤᱧ ᱢᱮᱱᱟ, ᱟᱢ ᱢᱤᱫᱴᱮᱡ ᱪᱷᱳᱴᱟ ᱢᱳᱴᱟ ᱵᱤᱡᱽᱱᱮᱥ ᱢᱮ, ᱟᱨ ᱵᱟᱝᱠᱷᱟᱡ ᱫᱚ ᱱᱤᱛᱚᱜ ᱟᱭᱢᱟ ᱚᱱᱠᱟᱱ ᱤᱭᱟᱹ ᱢᱮᱱᱟᱜᱼᱟ ᱟᱵᱚᱣᱟᱜ ᱥᱟᱵ ᱫᱚᱦᱚ, ᱡᱮᱢᱚᱱ ᱡᱟᱦᱟᱸᱭ ᱥᱚᱵᱽᱡᱤ ᱞᱟᱜᱟᱣᱟ, ᱡᱟᱦᱟᱸᱭ ᱯᱚᱥᱩ ᱯᱟᱞᱚᱱ ᱵᱤᱵᱷᱟᱜᱽ ᱨᱮ ᱪᱟᱞᱟᱜᱼᱟ, ᱚᱱᱟ ᱠᱚ ᱡᱩᱫᱤᱢ ᱥᱟᱵ ᱫᱚᱦᱚ ᱠᱟᱜᱼᱟ, ᱛᱚ ᱴᱷᱤᱠ ᱴᱷᱟᱠ ᱪᱟᱞᱟᱜ ᱛᱟᱢ ᱜᱮᱭᱟ᱾ ᱟᱪᱪᱷᱟ, ᱢᱟᱱᱮ ᱡᱟᱦᱟᱸᱭ ᱡᱩᱫᱤ ᱫᱚᱠᱟᱱ ᱡᱩᱫᱤ ᱵᱟᱭ ᱫᱚᱠᱟᱱᱮᱜᱼᱟ, ᱛᱚ ᱩᱱᱤ ᱯᱚᱥᱩ ᱯᱟᱞᱚᱱ ᱠᱚ, ᱢᱟᱱᱮ ᱜᱟᱹᱭ ᱰᱟᱝᱨᱟ ᱟᱹᱥᱩᱞ ᱛᱮᱦᱚᱸ ᱩᱱᱤ ᱵᱷᱟᱹᱜᱤ ᱛᱮ ᱟᱭᱟᱜ ᱡᱤᱵᱤᱠᱳᱯᱟᱨᱡᱚᱱ ᱮ ᱪᱟᱞᱟᱣ ᱫᱟᱲᱮᱭᱟᱜ ᱜᱮᱭᱟ, ᱟᱭᱟᱜ ᱢᱟᱱᱮ ᱡᱤᱱᱫᱮᱜᱤ ᱪᱟᱞᱟᱣ ᱫᱟᱲᱮᱭᱟᱜ ᱜᱮᱭᱟ, ᱡᱚᱢ ᱧᱩ ᱩᱱᱤᱭᱟᱜ ᱪᱟᱞᱟᱜ ᱛᱟᱭ ᱜᱮᱭᱟ᱾ ᱴᱷᱤᱠ ᱜᱮᱭᱟ ᱫᱟᱫᱟ, ᱟᱹᱰᱤ ᱠᱩᱥᱤ ᱞᱤᱧ ᱵᱩᱡᱽ ᱠᱮᱜᱼᱟ ᱟᱹᱵᱤᱱ ᱥᱟᱞᱟᱜ ᱧᱟᱯᱟᱢ ᱠᱟᱛᱮ, ᱡᱮ ᱱᱚᱣᱟ ᱪᱮᱱᱮᱞ ᱞᱟᱹᱜᱤᱫ ᱥᱮ ᱫᱤᱥᱚᱢ ᱦᱚᱲ ᱞᱟᱹᱜᱤᱫ ᱴᱟᱭᱤᱢ ᱵᱮᱱ ᱮᱢ ᱠᱮᱜᱼᱟ᱾ ᱛᱚ ᱢᱟ ᱥᱟᱨᱦᱟᱣ ᱜᱮ᱾ ᱡᱚᱦᱟᱨ ᱜᱮ᱾